ᱥᱟᱱᱛᱟᱲ ᱡᱟᱹᱛᱤ ᱪᱮᱛᱟᱱ ᱨᱮ ᱜᱷᱚᱴᱱᱟ ᱩᱱᱟᱹᱜ ᱢᱟᱨᱟᱝ ᱜᱷᱚᱴᱟᱣ ᱟᱠᱟᱱᱟ᱾ ᱡᱮᱮᱢᱮᱢ ᱨᱮᱭᱟᱜ ᱥᱚᱨᱠᱟᱨ ᱢᱮᱱᱟᱜᱼᱟ, ᱱᱤᱱᱟᱹᱜ ᱡᱟᱹᱥᱛᱤ ᱜᱷᱚᱴᱱᱟ ᱧᱮᱞ ᱧᱟᱢᱚᱜᱚᱜ ᱠᱟᱱᱟ᱾ ᱪᱮᱫ ᱜᱷᱚᱴᱱᱟ ᱠᱟᱱᱟ, ᱫᱮᱞᱟ ᱚᱱᱟᱜᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱥᱟᱱᱛᱟᱲ ᱟᱹᱫᱤᱵᱟᱹᱥᱤ ᱠᱚ ᱟᱠᱚᱣᱟᱜ ᱡᱟᱢᱤᱱ ᱨᱮ ᱚᱲᱟᱜ ᱫᱩᱣᱟᱹᱨ ᱠᱚ ᱵᱮᱱᱟᱣᱮᱫ ᱛᱟᱦᱮᱱᱟ, ᱢᱮᱱᱠᱷᱟᱱ ᱩᱱᱠᱩ ᱢᱩᱥᱞᱟᱹ ᱠᱚ ᱦᱮᱡ ᱠᱟᱛᱮ ᱟᱹᱰᱤ ᱡᱳᱨ ᱠᱚ ᱫᱟᱞ ᱠᱮᱫ ᱠᱚᱣᱟ᱾ ᱩᱱᱟᱹᱜ ᱠᱚ ᱫᱟᱞ ᱠᱮᱫ ᱠᱚᱣᱟ, ᱫᱟᱞ ᱠᱟᱛᱮ ᱟᱹᱰᱤ ᱜᱟᱱ ᱠᱚ ᱜᱷᱟᱭᱮᱞ ᱵᱟᱲᱟ ᱠᱮᱫ ᱠᱚᱣᱟ ᱟᱨ ᱚᱱᱮ ᱦᱚᱥᱯᱤᱴᱟᱞ ᱨᱮᱠᱚ ᱤᱞᱟᱡᱽ ᱠᱚ ᱪᱟᱞᱟᱣᱮᱱᱟ᱾ ᱚᱱᱟ ᱜᱷᱚᱴᱱᱟ ᱞᱟᱹᱜᱤᱫ ᱛᱷᱟᱱᱟ ᱠᱚ ᱪᱟᱞᱟᱣᱮᱱᱟ ᱮᱯᱷᱟᱭᱟᱨ ᱯᱚᱛᱨᱚ ᱫᱟᱨᱡᱽ ᱞᱟᱹᱜᱤᱫ, ᱢᱮᱱᱠᱷᱟᱱ ᱩᱱᱠᱩ ᱥᱟᱱᱛᱟᱲ ᱠᱚᱣᱟᱜ ᱮᱯᱷᱟᱭᱟᱨ ᱯᱚᱛᱨᱚ ᱛᱷᱟᱱᱟ ᱨᱮᱦᱚᱸ ᱵᱟᱠᱚ ᱦᱟᱛᱟᱣᱮᱫᱼᱟ᱾ ᱫᱟᱞ ᱦᱚᱸᱠᱚ ᱡᱚᱢ ᱠᱮᱜᱼᱟ ᱟᱠᱚᱣᱟᱜ ᱡᱟᱢᱤᱱ ᱨᱮ᱾ ᱢᱮᱱᱠᱷᱟᱱ ᱱᱚᱣᱟ ᱨᱮ ᱟᱵᱚᱨᱮᱱ ᱡᱟᱦᱟᱸ ᱛᱤᱱᱟᱹᱜ ᱜᱮ ᱥᱚᱨᱠᱟᱨ ᱨᱮᱱ, ᱱᱤᱛᱚᱝᱤᱡ ᱥᱚᱨᱠᱟᱨ ᱨᱮᱱ ᱡᱟᱦᱟᱸ ᱛᱤᱱᱟᱹᱜ ᱜᱮ ᱯᱨᱚᱛᱤᱱᱤᱫᱷᱤ ᱠᱚ ᱦᱮᱱᱟᱜ ᱠᱚᱣᱟ, ᱪᱟᱦᱮ ᱛᱚ ᱚᱸᱰᱮ ᱨᱮᱱ ᱵᱤᱫᱷᱟᱭᱚᱠ ᱢᱮᱱᱟᱭ, ᱪᱟᱦᱮ ᱛᱚ ᱚᱸᱰᱮ ᱨᱮᱱ ᱥᱟᱝᱥᱚᱫ ᱢᱮᱱᱟᱭ, ᱚᱠᱚᱭ ᱦᱚᱸ ᱢᱤᱫ ᱥᱚᱵᱫ ᱦᱚᱸ ᱵᱟᱠᱚ ᱨᱚᱲᱮᱫᱼᱟ᱾ ᱱᱚᱣᱟ ᱠᱷᱚᱵᱚᱨ ᱮᱢᱯᱤ, ᱮᱢᱮᱞᱮ ᱥᱮ ᱢᱚᱱᱛᱨᱤ, ᱢᱩᱠᱷᱭᱚᱢᱚᱱᱛᱨᱤ ᱥᱟᱱᱟᱢ ᱠᱚᱴᱷᱮᱱ ᱥᱮᱱᱚᱜ ᱠᱟᱱ ᱨᱮᱦᱚᱸ ᱩᱱᱠᱩ ᱠᱚ ᱛᱷᱤᱨ ᱟᱠᱟᱱᱟ᱾ ᱟᱹᱠᱷᱤᱨ ᱪᱮᱫᱟᱜ? ᱢᱮᱱᱠᱷᱟᱱ ᱚᱱᱟ ᱨᱮᱭᱟᱜ ᱵᱤᱨᱳᱫᱷ ᱞᱟᱹᱜᱤᱫ ᱵᱤᱨᱳᱫᱷ ᱯᱨᱚᱫᱚᱨᱥᱚᱱ ᱠᱚ ᱫᱚᱦᱚ ᱞᱮᱫᱼᱟ 27 ᱡᱩᱞᱟᱭ ᱨᱮ᱾ 27 ᱡᱩᱞᱟᱭ, ᱡᱟᱦᱟᱸ ᱫᱚ ᱛᱮᱦᱮᱧ ᱜᱮ᱾ ᱚᱱᱟ ᱠᱷᱚᱡ ᱞᱟᱦᱟ ᱟᱹᱭᱩᱵ ᱧᱤᱫᱟᱹ ᱨᱮᱜᱮ 12:30 ᱵᱟᱡᱮ ᱧᱤᱫᱟᱹ ᱩᱱᱟᱹᱜ ᱢᱟᱨᱟᱝ ᱜᱷᱚᱴᱱᱟ ᱜᱷᱟᱴᱟᱣ ᱮᱱᱟ᱾ ᱟᱫᱚ ᱫᱮᱞᱟ ᱚᱱᱟ ᱜᱮᱵᱚᱱ ᱵᱟᱲᱟᱭᱟ ᱱᱚᱰᱮ᱾ ᱱᱚᱜᱼᱚᱭ ᱞᱟᱝ ᱚᱱᱟ ᱨᱮᱭᱟᱜ ᱯᱩᱨᱟᱹ ᱜᱷᱚᱴᱱᱟ ᱠᱚ ᱚᱞ ᱟᱠᱟᱫᱼᱟ ᱟᱢᱟᱨ ᱠᱩᱢᱟᱨ ᱵᱟᱣᱨᱤ᱾ ᱟᱢᱟᱨ ᱠᱩᱢᱟᱨ ᱵᱟᱣᱨᱤ ᱡᱟᱦᱟᱸ ᱵᱤᱡᱮᱯᱤ ᱨᱮᱱ ᱱᱮᱛᱟ ᱠᱟᱱᱟᱭ, ᱩᱱᱤ ᱪᱮᱫ ᱮ ᱯᱳᱥᱴ ᱟᱠᱟᱫᱼᱟᱭ ᱴᱩᱭᱴᱟᱨ ᱦᱮᱱᱰᱮᱞ ᱨᱮ, ᱚᱱᱟ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱚᱞ ᱟᱠᱟᱫᱼᱟᱭ, आदिवासी विरोधी तानाशाही झारखंड गठबंधन सरकार का नवीन कुकृत्य देखिए। आज पाकुड़ में जनाक्रोश महारैली है, लेकिन उसे विफल बनाने के लिए रात में करीब 12:30 बजे पुलिस की वर्दी में उपद्रवी तत्वों ने आदिवासी कल्याण बालक छात्रावास के केएम कॉलेज पाकुड़ में जानलेवा हमला कर दिया। छात्रों द्वारा बताया कि उपद्रवी लगभग 100 की संख्या में लाठी डंडे और हथियार से लैस होकर आए थे। सोए हुए छात्रों पर अचानक धावा बोल दिया, जिसे किसी को भी संभलने का मौका नहीं मिला। उन लोगों ने जमकर तांडव और उत्पात मचाया। कुछ बच्चे घटना के बाद से ही गायब हैं। दमनकारी झामुमो कांग्रेस रजत सरकार पाकुड़ को जहां बांग्लादेशियों का चारागाह बना रही है, तो वहीं मूलवासी आदिवासी जनमानस में आदिवासी जनमानस के आक्रोश व विरोध को लाठी डंडे के माध्यम से दमनकारी झामुमो कांग्रेस राजद सरकार पाकुड़ को जहां बांग्लादेशियों का चारागाह बना रही है, तो वहीं मूलवासी आदिवासी जनमानस के आक्रोश व विरोध को लाठी डंडे के माध्यम से दबाने का प्रयास कर रही है। ध्यान रहे, ठगबंधन सरकार, गठबंधन ᱫᱚ ᱵᱟᱝ, ठगबंधन सरकार जुल्मी कब तक जुल्म करेगा? सत्ता के गलियारों से चप्पा चप्पा गूंज उठेगा उलगुलान के नारों से। जुल्मी कब तक जुल्म करेगा? सत्ता के गलियारों से चप्पा चप्पा गूंज उठेगा उलगुलान के नारों से। पाकुड़ जिला के उपायुक्त, डीसी पाकुड़ व पुलिस प्रशासन पाकुड़ पुलिस मामले में दोषियों की चिन्हित करें और कड़ी से कड़ी कार्रवाई सुनिश्चित करें। पाकुड़ में कानून का राज स्थापित किया जाए, ना कि गुंडों का राज। पुलिस प्रशासन पाकुड़ पुलिस मामले में दोषियों को चिन्हित करें और कड़ी से कड़ी कार्रवाई सुनिश्चित करें। पाकुड़ में कानून का राज स्थापित किया जाए, ना कि गुंडों का। ᱱᱚᱣᱟ ᱴᱷᱮᱱ ᱵᱚᱱ ᱧᱮᱞᱮᱜᱼᱟ, ᱟᱹᱫᱤᱵᱟᱹᱥᱤ ᱪᱷᱟᱛᱨᱟᱵᱟᱥ ᱨᱮᱱ ᱠᱚ ᱫᱟᱞ ᱟᱠᱟᱫ ᱠᱚᱣᱟ, ᱫᱟᱞ ᱠᱟᱛᱮ ᱠᱚ ᱜᱷᱟᱭᱮᱞ ᱵᱟᱲᱟ ᱟᱠᱟᱫ ᱠᱚᱣᱟ᱾ ᱱᱤᱱᱟᱹᱜ ᱚᱛᱛᱟᱪᱟᱨ, ᱱᱤᱱᱟᱹᱜ ᱚᱱᱭᱟᱭ ᱡᱮᱮᱢᱮᱢ ᱥᱚᱨᱠᱟᱨ ᱛᱟᱦᱮᱸ ᱠᱟᱛᱮ ᱛᱷᱤᱨ ᱠᱚᱜᱼᱟᱭ, ᱱᱚᱣᱟ ᱫᱚ ᱟᱭᱟᱜ ᱜᱮ ᱢᱤᱫᱴᱮᱡ ᱜᱷᱟᱛᱚᱠ ᱵᱤᱢᱟᱨᱤ ᱠᱟᱱᱟ᱾ ᱟᱨ ᱱᱤᱥᱪᱚᱭ ᱢᱮᱱᱟᱜᱼᱟ ᱫᱟᱨᱟᱭ ᱠᱟᱱ ᱤᱞᱮᱠᱥᱚᱱ ᱨᱮ ᱟᱡ ᱮᱢ ᱩᱭᱦᱟᱹᱨᱮᱜᱼᱟ ᱡᱮ ᱤᱧ ᱦᱚᱧ ᱡᱤᱛᱟᱹᱜ ᱜᱮᱭᱟ, ᱢᱮᱱᱠᱷᱟᱱ ᱱᱤᱝᱠᱟ ᱠᱚᱥᱴᱚ ᱧᱟᱢ ᱠᱟᱛᱮ ᱫᱚ ᱛᱤᱱᱟᱹᱜ ᱫᱤᱱ ᱦᱚᱲ ᱠᱚ ᱜᱚᱲᱚ ᱟᱢᱟ? ᱥᱟᱱᱟᱢ ᱦᱚᱲ ᱠᱚ ᱢᱟᱱᱟᱜ ᱠᱟᱱᱟ ᱡᱮᱮᱢᱮᱢ ᱥᱚᱨᱠᱟᱨ ᱟᱹᱰᱤ ᱮᱢ ᱵᱮᱥ ᱜᱮᱭᱟ, ᱦᱚᱲ ᱠᱚ ᱠᱩᱥᱤᱜ ᱠᱟᱱ ᱜᱮᱭᱟ, ᱢᱮᱱᱠᱷᱟᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱱᱤᱝᱠᱟ ᱱᱟᱦᱟᱪᱟᱨ ᱧᱮᱞ ᱠᱟᱛᱮ ᱦᱚᱸᱢ ᱛᱷᱤᱨ ᱠᱚᱜᱼᱟ, ᱢᱮᱱᱠᱷᱟᱱ ᱫᱚ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱦᱩᱫᱤᱥ ᱢᱮᱱᱟᱜᱼᱟ, ᱱᱚᱣᱟ ᱵᱷᱤᱰᱤᱭᱳ ᱢᱟᱱᱚᱛᱟᱱ ᱦᱮᱢᱚᱱᱛ ᱥᱚᱨᱮᱱ ᱜᱚᱢᱠᱮ, ᱟᱢ ᱱᱚᱣᱟ ᱵᱷᱤᱰᱤᱭᱳ ᱧᱮᱞ ᱵᱟᱲᱟ ᱠᱟᱛᱮ ᱥᱟᱱᱛᱟᱲ ᱠᱚ ᱪᱮᱛᱟᱱ ᱨᱮ ᱱᱤᱝᱠᱟ ᱱᱟᱦᱟᱪᱟᱨ ᱦᱩᱭᱩᱜ ᱠᱟᱱ, ᱱᱚᱣᱟ ᱠᱚ ᱨᱚᱠᱛᱷᱟᱢ ᱢᱮ᱾ ᱟᱨ ᱡᱟᱦᱟᱸᱴᱟᱜ ᱟᱥᱚᱞ ᱱᱤᱛᱤ ᱱᱤᱭᱚᱢ ᱠᱟᱱᱟ, ᱠᱟᱹᱱᱩᱱ ᱠᱟᱱᱟ, ᱠᱟᱹᱱᱩᱱ ᱠᱟᱨᱣᱟᱭ ᱦᱩᱭᱩᱜ ᱪᱟᱹᱦᱤ᱾ ᱡᱟᱦᱟᱸᱭ ᱜᱩᱱᱰᱟ ᱢᱟᱣᱟᱞᱤ ᱩᱱᱠᱩ ᱠᱚᱣᱟᱜ ᱨᱟᱡᱽ ᱟᱞᱚ ᱠᱚ ᱥᱛᱷᱟᱯᱤᱛ ᱦᱚᱪᱚᱣᱟᱜᱼᱟ, ᱟᱨ ᱵᱟᱝᱠᱷᱟᱱ ᱜᱟᱯᱟ ᱦᱤᱞᱳᱜ ᱟᱢ ᱪᱮᱛᱟᱱ ᱨᱮᱦᱚᱸ ᱵᱮᱵᱟᱹᱲᱤᱡ ᱦᱩᱭᱩᱜ ᱛᱮᱜᱮ ᱛᱟᱦᱮᱱᱟ᱾ ᱢᱟ ᱮᱱᱠᱷᱟᱡ ᱥᱟᱱᱛᱟᱲ ᱠᱟᱱᱟᱢ ᱢᱮᱱᱛᱮ ᱥᱟᱱᱛᱟᱲ ᱠᱚ ᱪᱮᱛᱟᱱ ᱨᱮ ᱱᱟᱦᱟᱪᱟᱨ ᱟᱞᱚ ᱦᱩᱭᱩᱜ ᱢᱟ᱾ ᱡᱟᱹᱥᱛᱤ ᱵᱟᱝ ᱢᱮᱱ ᱠᱟᱛᱮ ᱡᱚᱦᱟᱨ᱾